ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱩᱱᱟ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱢᱟ 12ᱴᱟ ᱜᱚᱴᱮ ᱞᱮᱠᱟ ᱯᱟᱞᱮ ᱫᱚ ᱟᱹᱰᱤ ᱥᱚᱠᱛᱚ ᱫᱟᱜ ᱮ ᱧᱩᱨ ᱠᱮᱜᱼᱟ᱾ ᱚᱠᱟ ᱦᱤᱞᱳᱜ ᱵᱚᱱ ᱛᱚᱲᱟ ᱞᱟᱜᱼᱟ ᱢᱟᱥᱮ? ᱢᱟᱫᱷᱮᱨ ᱦᱤᱞᱳᱜ ᱟᱨ ᱚᱱᱟ ᱢᱟᱲᱟᱝ ᱦᱤᱞᱳᱜ᱾ ᱛᱚ ᱚᱸᱰᱮᱱᱟᱜ ᱠᱚ ᱯᱮᱨᱮᱡ ᱞᱮᱱᱟ ᱛᱟᱦᱮᱸᱫ ᱚᱸᱰᱮ ᱦᱚᱸ ᱫᱟᱜ᱾ ᱮᱱᱠᱷᱟᱱ ᱢᱤᱫ ᱴᱷᱮᱱ ᱫᱚ ᱵᱟᱵᱟᱭ ᱪᱟᱞᱟᱣ ᱞᱮᱱᱟ, ᱯᱷᱩᱲ ᱦᱚᱴᱚ ᱠᱟᱫᱟᱭ, ᱟᱨ ᱢᱤᱫ ᱴᱷᱮᱱ ᱫᱚ ᱟᱵᱚ ᱵᱚᱱ ᱪᱟᱞᱟᱣᱮᱱᱟ, ᱚᱸᱰᱮ ᱵᱚᱱ ᱯᱷᱩᱲ ᱦᱚᱴᱚ ᱠᱟᱫᱟ, ᱟᱞᱚ ᱪᱟᱯᱮᱜ ᱢᱟ, ᱟᱨ ᱵᱟᱠᱷᱟᱱ ᱫᱚ ᱥᱮᱭᱟ ᱪᱟᱵᱟᱜᱼᱟ᱾ ᱦᱳᱭ, ᱪᱟᱯᱮᱜᱼᱟ ᱟᱨ ᱵᱟᱠᱷᱟᱱ ᱥᱮᱭᱟᱜᱼᱟ᱾ ᱚᱱᱟ ᱤᱫᱤ ᱛᱮ ᱱᱟᱦᱟᱜ ᱟᱵᱚ ᱚᱸᱰᱮ ᱪᱟᱞᱟᱣ ᱠᱟᱛᱮ ᱚᱱᱟ ᱠᱚᱵᱚᱱ ᱯᱷᱩᱲ ᱠᱟᱫᱟ᱾ ᱟᱨ ᱱᱤᱛᱚᱜ ᱩᱢ ᱵᱟᱲᱟ ᱦᱮᱡ ᱠᱟᱛᱮ ᱱᱟᱦᱟᱜ ᱫᱟᱠᱟ ᱠᱚ ᱡᱚᱢ ᱦᱩᱭᱩᱜ ᱞᱟᱹᱜᱤᱫ᱾ ᱱᱚᱛᱮ ᱨᱮ ᱵᱟᱹᱦᱩ ᱞᱩᱜᱽᱲᱤ ᱛᱟᱥᱮᱭᱮᱜᱼᱟ᱾ ᱫᱟᱜ ᱯᱮᱨᱮᱡ ᱟᱠᱟᱱ ᱫᱚ, ᱮᱱᱠᱷᱟᱱ ᱚᱲᱟᱜ ᱨᱮ ᱵᱟᱭ ᱩᱢ ᱥᱟᱱᱟ ᱠᱟᱱᱟ᱾ ᱟᱦᱟᱨ ᱥᱮᱫ ᱜᱮ ᱪᱮᱦᱨᱟ ᱥᱟᱯᱷᱟ ᱫᱷᱟᱨᱟ ᱵᱩᱡᱷᱟᱹᱜ ᱠᱟᱱᱟ᱾ ᱟᱨ ᱟᱦᱟᱨ ᱥᱮᱫ ᱠᱷᱚᱱ ᱜᱮᱵᱚᱱ ᱩᱢ ᱦᱮᱡ ᱮᱱᱟ᱾ ᱟᱨ ᱪᱮᱫ ᱠᱚ ᱩᱛᱩ ᱟᱠᱟᱱᱟ, ᱱᱤᱛᱚᱜ ᱫᱟᱠᱟ ᱠᱚ ᱡᱚᱢ ᱦᱩᱭᱩᱜᱼᱟ᱾ ᱤᱱᱟᱹ ᱯᱚᱨᱮ ᱢᱟᱲᱟᱝ ᱥᱮᱫᱟᱜ ᱠᱟᱹᱢᱤ ᱦᱚᱸ ᱱᱟᱦᱟᱜ ᱵᱚᱱ ᱧᱮᱞ ᱤᱫᱤᱭᱟ᱾ ᱵᱤᱴᱤ ᱦᱚᱸ ᱥᱠᱩᱞᱮ ᱪᱟᱞᱟᱣ ᱟᱠᱟᱱᱟ᱾ ᱟᱨ ᱱᱤᱛᱚᱜ ᱫᱚ ᱱᱟᱦᱟᱜ ᱵᱤᱴᱤ ᱦᱚᱸ ᱤᱫᱤ ᱟᱹᱜᱩ ᱢᱟ ᱵᱟᱭ ᱯᱟᱲᱟᱜ ᱠᱟᱱᱟ, ᱚᱴᱳ ᱛᱮ ᱦᱤᱡᱩᱜ ᱥᱮᱱᱚᱜ ᱠᱟᱱᱟᱭ᱾ ᱚᱱᱟ ᱤᱫᱤ ᱛᱮ ᱱᱟᱦᱟᱜ ᱵᱚᱱ ᱟᱨᱟᱢ ᱧᱚᱜ ᱟᱠᱟᱱᱟ᱾ ᱚᱱᱟ ᱵᱷᱟᱵᱽ ᱞᱮᱠᱟᱭ ᱥᱤᱛᱩᱝ ᱮᱜᱼᱟ, ᱫᱷᱤᱱᱟᱹᱝ ᱠᱚᱛᱮ ᱜᱮ ᱫᱟᱜ ᱦᱤᱡᱩᱜ ᱞᱮᱠᱟ ᱫᱷᱟᱨᱟ ᱵᱩᱡᱷᱟᱹᱜ ᱠᱟᱱᱟ ᱚᱱᱠᱟ᱾ ᱪᱚᱞᱚ, ᱫᱟᱠᱟ ᱡᱚᱢ ᱵᱟᱹᱦᱩᱭ ᱦᱚᱦᱚᱭᱮᱜᱼᱟ᱾ ᱨᱮᱸᱜᱮᱡ ᱩᱛᱟᱹᱨ ᱠᱮᱫᱮᱭᱟ ᱯᱟᱞᱮᱫ ᱯᱟᱪᱮ᱾ ᱵᱟᱹᱵᱩ ᱢᱟᱭ ᱡᱟᱹᱯᱤᱫ ᱟᱠᱟᱱ, ᱩᱱᱤ ᱢᱟ ᱱᱟᱦᱟᱜ ᱩᱢᱩᱜ ᱵᱚᱱ ᱤᱫᱤ ᱞᱮᱫᱮᱭᱟ ᱩᱱᱤ ᱦᱚᱸ, ᱟᱫᱚ ᱩᱱᱤ ᱫᱚ ᱚᱱᱛᱮ ᱨᱮᱜᱮ ᱡᱟᱹᱯᱤᱫ ᱠᱮᱜᱼᱟᱭ᱾ ᱩᱱᱤ ᱚᱸᱰᱮ ᱡᱟᱹᱯᱤᱫ ᱟᱠᱟᱫᱼᱟᱭ᱾ ᱠᱚᱨᱮᱱᱴ ᱦᱚᱸ ᱵᱟᱹᱱᱩᱜ ᱟᱹᱱᱤᱡ᱾ ᱱᱚᱣᱟ ᱠᱚᱨᱮ ᱪᱟᱨᱡᱟᱨ ᱠᱚ ᱯᱮᱨᱮᱡ ᱟᱠᱟᱱᱟ, ᱟᱹᱣᱨᱤ ᱵᱚᱱ ᱥᱟᱦᱟᱭᱟ ᱚᱱᱟ ᱠᱚᱦᱚᱸ᱾ ᱱᱤᱛᱚᱜᱟᱜ ᱠᱟᱹᱢᱤ ᱛᱟᱵᱚᱱ ᱦᱩᱭᱩᱜ ᱠᱟᱱᱟ, ᱚᱱᱮ ᱚᱱᱟ ᱡᱟᱦᱟᱸ ᱧᱮᱞᱚᱜ ᱠᱟᱱᱟ ᱯᱚᱥᱟᱜ ᱟᱠᱟᱱᱟ ᱪᱟᱫᱽᱨᱟ ᱪᱷᱟᱫᱽ ᱪᱮᱛᱟᱱ ᱨᱮᱱᱟᱝ, ᱮᱱᱠᱷᱟᱱ ᱚᱱᱟ ᱵᱚᱱ ᱚᱴᱷᱟᱭᱟ ᱟᱨ ᱵᱚᱱ ᱵᱤᱰᱟᱹᱣᱮᱫ ᱱᱟᱦᱟᱜ ᱪᱮᱫ ᱞᱮᱠᱟ ᱜᱟᱱᱚᱜ ᱠᱟᱱᱟ, ᱪᱮᱫ ᱛᱮᱵᱚᱱ ᱚᱴᱷᱟᱭᱟ, ᱚᱱᱟ ᱠᱚᱧ ᱫᱮᱠᱷᱟᱣ ᱛᱚᱨᱟ ᱵᱚᱱ ᱱᱟᱦᱟᱜ ᱪᱮᱫ ᱞᱮᱠᱟᱱ ᱚᱴᱷᱟ ᱠᱟᱱᱟ᱾ ᱫᱟᱜ ᱡᱚᱦᱚᱜ ᱱᱚᱝᱠᱟᱛᱮ ᱡᱚᱨᱚᱜ ᱠᱟᱱᱟ, ᱮᱱᱠᱷᱟᱱ ᱞᱟᱛᱟᱨ ᱨᱮ ᱚᱱᱮ ᱚᱱᱠᱟ ᱵᱟᱹᱞᱴᱤᱱ ᱠᱚ ᱟᱛᱟᱝ ᱯᱟᱲᱟᱣ ᱟᱵᱚᱱ ᱠᱟᱱᱟ᱾ ᱯᱚᱥᱟᱜ ᱮᱱᱟ ᱚᱱᱟ ᱩᱱᱟᱹᱜ ᱡᱷᱟᱹᱞ᱾ ᱟᱫᱚ ᱚᱱᱟ ᱪᱮᱛᱟᱱ ᱯᱟᱥᱴᱟ ᱥᱮᱫ ᱠᱷᱚᱱᱟᱜ ᱵᱚᱱ ᱚᱴᱷᱟᱭᱟ, ᱱᱚᱰᱮ ᱵᱚᱱ ᱚᱴᱷᱟᱭᱟ, ᱛᱟᱨᱯᱚᱨᱮ ᱱᱚᱜᱼᱚ ᱱᱚᱣᱟ ᱥᱟᱭᱤᱰ ᱨᱮ ᱚᱸᱰᱮ ᱦᱚᱸ᱾ ᱥᱟᱶᱛᱮ ᱢᱮᱱᱟᱭᱟ ᱛᱟᱵᱚᱱ ᱵᱟᱹᱵᱩ ᱠᱚᱲᱟ, ᱱᱩᱭ ᱠᱮᱢᱮᱨᱟᱢᱮᱱ ᱠᱟᱱᱟᱭ ᱛᱟᱵᱚᱱ ᱱᱩᱭ ᱦᱚᱸ᱾ ᱱᱚᱛᱮ ᱨᱮᱜᱮ, ᱱᱚᱛᱮ ᱨᱮᱜᱮ ᱞᱟᱜᱟᱣ ᱢᱮ᱾ ᱦᱮᱸ, ᱮᱱᱛᱮ ᱨᱮ ᱱᱩᱭ ᱫᱟᱹᱲᱮᱜᱼᱟ᱾ ᱟᱨ ᱱᱚᱰᱮ ᱵᱟᱵᱟ ᱛᱟᱹᱠᱤᱱ ᱦᱚᱞᱟ ᱠᱤᱱ ᱩᱢᱩᱞ ᱧᱚᱜ ᱟᱠᱟᱜᱼᱟ᱾ ᱩᱱᱟᱹᱜ ᱫᱤᱱᱮ ᱫᱟᱜ ᱠᱮᱜᱼᱟ, ᱯᱩᱨᱟᱹ ᱡᱚᱵᱮ ᱞᱮᱱᱟ ᱚᱱᱟ ᱠᱚ᱾ ᱦᱟᱯᱮ, ᱦᱟᱯᱮ, ᱟᱞᱚᱢ ᱫᱮᱡ ᱦᱟᱛᱟᱲᱚᱜᱼᱟ᱾ ᱱᱟᱱᱟ ᱞᱟᱝ ᱦᱮᱡ ᱦᱚᱪᱚᱣᱟᱭᱟ, ᱱᱩᱭ ᱵᱟᱹᱵᱩ ᱞᱟᱝ ᱵᱷᱩᱞᱟᱹᱣ ᱦᱟᱛᱟᱲ ᱦᱚᱪᱚᱭᱟ ᱱᱚᱰᱮ, ᱵᱟᱠᱷᱟᱱ ᱦᱟᱛᱮ ᱫᱚᱱ ᱜᱚᱫ ᱠᱟᱜᱼᱟᱭ᱾ ᱮᱭ, ᱪᱮᱫ ᱮᱢ ᱡᱚᱢ ᱠᱮᱜᱼᱟ ᱢᱟᱥᱮ? ᱦᱮᱸ? ᱢᱟ, ᱱᱚᱜᱼᱚ ᱱᱚᱣᱟ ᱵᱟᱠᱞᱟ ᱮ ᱡᱚᱢᱮᱜᱼᱟ᱾ ᱦᱮᱸ? ᱟᱨᱦᱚᱸ? ᱜᱤᱰᱤ ᱠᱟᱜ ᱢᱮ, ᱜᱤᱰᱤ ᱠᱟᱜ ᱢᱮ᱾ ᱚᱱᱮ ᱚᱱᱠᱟᱛᱮ ᱛᱟᱵᱚᱱ ᱯᱚᱥᱟᱜ ᱟᱠᱟᱱᱟ ᱚᱸᱰᱮ᱾ ᱟᱨ ᱚᱱᱮ ᱚᱱᱛᱮ ᱨᱮ, ᱚᱱᱛᱮ ᱨᱮᱫᱚ ᱦᱩᱰᱤᱧ ᱫᱷᱟᱨᱟ ᱵᱟᱭ ᱴᱷᱤᱠᱟᱹᱜ ᱠᱟᱱᱟ, ᱚᱱᱮ ᱛᱚᱨᱟ᱾ ᱟᱨ ᱱᱚᱰᱮᱱᱟᱜ ᱫᱚ ᱯᱩᱨᱟᱹ ᱴᱷᱤᱠᱟᱹᱜ ᱠᱟᱱᱟ᱾ ᱫᱟᱜ ᱠᱚ ᱱᱟᱛᱮ ᱠᱷᱚᱱ ᱦᱤᱡᱩᱜ ᱠᱟᱱᱟ ᱪᱮ, ᱮᱱᱠᱷᱟᱱ ᱯᱩᱨᱟᱹ ᱡᱚᱨᱚᱜ ᱠᱟᱱᱟ ᱱᱚᱝᱠᱟᱛᱮ᱾ ᱢᱟᱲᱟᱝ ᱱᱚᱣᱟ ᱠᱚᱵᱚᱱ ᱥᱟᱯᱷᱟ ᱧᱚᱜ ᱞᱮᱜᱮ, ᱵᱟᱠᱷᱟᱱ ᱦᱟᱸᱜ ᱚᱴᱷᱟ ᱵᱟᱭ ᱵᱟᱹᱭᱥᱟᱹᱜᱼᱟ ᱵᱮᱥ ᱞᱮᱠᱟ᱾ ᱚᱱᱟᱛᱮ ᱯᱩᱨᱟᱹ ᱱᱚᱣᱟ ᱠᱚ ᱪᱮᱨᱦᱟ ᱧᱚᱜ ᱞᱮᱠᱷᱟᱱ ᱫᱚ ᱪᱮᱨᱦᱟ ᱫᱷᱟᱨᱟ ᱥᱟᱵᱟ᱾ ᱟᱨ ᱴᱮᱯ ᱞᱮᱠᱟᱱᱟᱜ ᱠᱟᱱ ᱫᱚ ᱱᱚᱣᱟ ᱢᱟ, ᱟᱹᱛᱷᱟᱹᱲᱤ ᱛᱟᱦᱮᱱ ᱠᱷᱟᱱ ᱱᱚᱰᱮ ᱵᱮᱥ ᱦᱚᱸ ᱵᱟᱹᱭᱥᱟᱹᱣ ᱵᱟᱭ ᱵᱟᱹᱭᱥᱟᱹᱜᱼᱟ᱾ ᱱᱚᱰᱮ ᱢᱟ ᱦᱟᱸᱜ ᱵᱚᱱ ᱥᱟᱯᱷᱟ ᱦᱩᱭ ᱠᱮᱜᱼᱟ, ᱛᱚᱵᱮ ᱚᱴᱷᱟ ᱫᱚ ᱱᱟᱦᱟᱜ ᱛᱟᱵᱚᱱ ᱱᱚᱜᱼᱚ ᱱᱚᱣᱟ ᱠᱟᱱᱟ᱾ ᱱᱚᱣᱟ ᱵᱚᱱ ᱟᱹᱜᱩ ᱟᱠᱟᱫᱼᱟ᱾ ᱟᱨ ᱚᱱᱠᱟ ᱫᱚ ᱯᱷᱞᱤᱯᱠᱟᱨᱴ ᱨᱮᱦᱚᱸ, ᱮᱢᱟᱡᱚᱱ ᱠᱚᱨᱮ ᱦᱚᱸ ᱧᱟᱢᱚᱜ ᱠᱟᱱ ᱜᱮᱭᱟ ᱚᱱᱞᱟᱭᱤᱱ ᱛᱮᱦᱚᱸ᱾ ᱟᱫᱚ ᱟᱵᱚ ᱫᱚ ᱱᱟᱦᱟᱜ ᱚᱱᱞᱟᱭᱤᱱ ᱛᱮᱫᱚ ᱵᱟᱝ, ᱡᱷᱚᱨᱟᱰᱤ ᱥᱮᱫ ᱵᱚᱱ ᱪᱟᱞᱟᱣ ᱞᱮᱱ ᱫᱚ, ᱚᱱᱟ ᱤᱫᱤ ᱛᱮ ᱱᱟᱦᱟᱜ ᱱᱚᱣᱟ ᱵᱚᱱ ᱟᱹᱜᱩ ᱛᱚᱨᱟ ᱠᱮᱜᱼᱟ᱾ ᱚᱱᱞᱟᱭᱤᱱ ᱛᱮᱦᱚᱸ ᱵᱟᱝᱠᱷᱟᱱ ᱧᱟᱢᱚᱜ ᱠᱟᱱᱟ᱾ ᱟᱫᱚ ᱪᱮᱫ ᱞᱮᱠᱟ ᱱᱚᱣᱟ ᱨᱮᱱᱟᱝ ᱠᱟᱹᱢᱤ ᱫᱮᱠᱷᱟᱣᱮᱫᱼᱟᱭ ᱪᱮ ᱵᱟᱭ ᱫᱮᱠᱷᱟᱣᱮᱫᱼᱟ, ᱢᱟᱲᱟᱝ ᱥᱮᱫ ᱱᱟᱦᱟᱜ ᱵᱚᱱ ᱧᱮᱞ ᱤᱫᱤᱭᱟ᱾ ᱥᱟᱯᱷᱟ ᱢᱟ ᱱᱟᱦᱟᱜ ᱯᱩᱨᱟᱹ ᱵᱚᱱ ᱥᱟᱯᱷᱟ ᱟᱠᱟᱜᱼᱟ᱾ ᱱᱚᱜᱼᱚ ᱱᱚᱣᱟ ᱫᱚ ᱛᱟᱵᱚᱱ ᱯᱞᱟᱥᱴᱤᱠ ᱠᱟᱱᱟ᱾ ᱟᱨ ᱱᱚᱣᱟ ᱚᱪᱚᱜ ᱠᱟᱛᱮᱧ ᱫᱮᱠᱷᱟᱣ ᱧᱚᱜ ᱟᱵᱚᱱᱟ᱾ ᱱᱚᱜᱼᱚ ᱱᱚᱝᱠᱟ ᱚᱪᱚᱜᱚᱜᱼᱟ᱾ ᱚᱱᱟ ᱚᱪᱚᱜ ᱮᱱᱟ, ᱚᱪᱚᱜ ᱠᱟᱛᱮ ᱱᱚᱜᱼᱚ ᱱᱚᱣᱟ ᱜᱮ ᱚᱴᱷᱟ ᱞᱮᱠᱟ ᱵᱩᱡᱷᱟᱹᱜ ᱠᱟᱱᱟ᱾ ᱚᱱᱮ ᱤᱱᱟᱹᱜᱮ ᱱᱟᱦᱟᱜ᱾ ᱞᱟᱜᱟ ᱠᱚᱫᱚ ᱱᱟᱦᱟᱜ ᱵᱚᱱ ᱞᱟᱜᱟ ᱦᱩᱭ ᱠᱮᱜᱼᱟ ᱟᱨ ᱫᱟᱜ ᱦᱚᱸᱭ ᱧᱩᱨ ᱤᱫᱤ ᱜᱚᱫᱮᱜᱼᱟ᱾ ᱯᱟᱹᱪᱷᱞᱟᱹ ᱥᱮᱫ ᱵᱚᱱ ᱧᱮᱞᱮᱫᱼᱟ ᱪᱮᱫ ᱞᱮᱠᱟ ᱨᱤᱢᱤᱞ ᱟᱠᱟᱜᱼᱟ᱾ ᱛᱮᱦᱮᱧ ᱱᱟᱦᱟᱜ ᱟᱹᱰᱤ ᱡᱳᱨ ᱜᱮ ᱫᱟᱜᱟᱭ᱾ ᱞᱟᱜᱟᱣ ᱠᱟᱛᱮᱫ ᱱᱟᱦᱟᱜ ᱚᱱᱠᱟ ᱫᱚ ᱫᱟᱜ ᱢᱟ ᱱᱟᱦᱟᱜ ᱟᱹᱣᱨᱤ ᱧᱩᱨᱟᱭ, ᱛᱚᱵᱮ ᱮᱱᱟᱝ ᱴᱷᱤᱠᱟᱹᱜᱼᱟ ᱜᱟᱱ ᱟᱠᱟᱱᱟ ᱪᱮ ᱛᱟᱵᱚᱱ ᱵᱟᱭ ᱜᱟᱱ ᱟᱠᱟᱱᱟ᱾ ᱡᱩᱫᱤ ᱟᱯᱮ ᱠᱚᱣᱟᱜ ᱯᱚᱥᱟᱜ ᱠᱚᱜᱼᱟ ᱱᱚᱝᱠᱟ ᱪᱟᱫᱽᱨᱟ ᱠᱚ, ᱮᱱᱠᱷᱟᱱ ᱱᱚᱝᱠᱟᱱᱟᱜ ᱠᱤᱨᱤᱧ ᱠᱟᱛᱮᱫ ᱵᱚᱱ ᱞᱟᱜᱟᱣ ᱫᱟᱲᱮᱭᱟᱜᱼᱟ᱾ ᱱᱟᱥᱮᱱᱟᱜ ᱥᱟᱯᱷᱟ ᱧᱚᱜ ᱠᱟᱛᱮᱫ ᱞᱟᱜᱟᱣ ᱞᱮᱠᱷᱟᱱ ᱵᱮᱥ ᱫᱷᱟᱨᱟ ᱩᱴᱷᱟᱹᱜᱼᱟ᱾ ᱟᱨ ᱞᱟᱜᱟ ᱠᱚᱢᱟ ᱱᱚᱝᱠᱟ ᱯᱩᱨᱟᱹ ᱪᱮᱨᱦᱟ ᱜᱮᱵᱚᱱ ᱞᱟᱜᱟᱣ ᱠᱟᱜᱼᱟ ᱟᱵᱚ ᱦᱤᱥᱟᱹᱵ ᱛᱮᱢᱟ᱾ ᱟᱨ ᱚᱱᱛᱮ ᱨᱮ ᱢᱤᱫᱴᱤᱡ ᱞᱟᱜᱟᱣ ᱠᱟᱱᱟ᱾ ᱟᱨ ᱫᱟᱜ ᱞᱮ ᱩᱛᱟᱹᱨ ᱵᱟᱲᱟᱭᱚᱜᱼᱟ ᱡᱮ ᱜᱟᱱ ᱟᱠᱟᱜᱼᱟ ᱵᱚᱱ ᱪᱮ ᱵᱟᱵᱚ ᱜᱟᱱ ᱟᱠᱟᱜᱼᱟ᱾ ᱜᱟᱱ ᱟᱠᱟᱫ ᱛᱟᱞᱟᱝ ᱵᱟᱝᱟ, ᱞᱟᱹᱭ ᱢᱮᱥᱮ? ᱜᱟᱱ ᱟᱠᱟᱱ ᱜᱮᱭᱟ᱾ ᱜᱟᱱ ᱟᱠᱟᱱ ᱜᱮᱭᱟ ᱛᱚ? ᱟᱨ ᱱᱚᱛᱮ ᱫᱚ ᱛᱟᱵᱚᱱ ᱯᱩᱨᱟᱹ ᱟᱹᱭᱩᱵ ᱤᱫᱤ ᱜᱚᱫ ᱮᱱᱟ᱾ ᱱᱚᱜᱼᱚ ᱱᱚᱝᱠᱟ ᱧᱮᱞᱚᱜ ᱠᱟᱱᱟ ᱨᱤᱢᱤᱞ ᱛᱮ᱾ ᱱᱚᱛᱮ ᱫᱚ ᱛᱟᱵᱚᱱ ᱵᱩᱨᱩ ᱠᱟᱱᱟ, ᱦᱟᱱᱮ ᱢᱟᱨᱟᱝ ᱵᱩᱨᱩ᱾ ᱟᱨ ᱱᱚᱛᱮ ᱢᱟ ᱚᱲᱟᱜ ᱧᱮᱞ ᱟᱠᱟᱫ ᱜᱮᱭᱟ ᱵᱚᱱ, ᱱᱚᱣᱟ ᱫᱚ ᱱᱩᱠᱩ ᱵᱟᱹᱵᱩ ᱛᱟᱠᱚ ᱚᱲᱟᱜ ᱠᱟᱱᱟ ᱱᱚᱣᱟ ᱫᱚ᱾ ᱛᱚᱵᱮ ᱫᱟᱠᱟ ᱡᱚᱢ ᱴᱟᱭᱤᱢ ᱦᱚᱸ ᱛᱟᱵᱚᱱ ᱦᱩᱭ ᱤᱫᱤᱭᱮᱱᱟ, ᱟᱨ ᱫᱟᱠᱟ ᱵᱚᱱ ᱡᱚᱢ ᱞᱟᱹᱜᱤᱫ ᱪᱮᱫ ᱵᱚᱱ ᱩᱛᱩ ᱟᱠᱟᱫ ᱛᱮᱦᱮᱧᱟᱜ ᱟᱭᱴᱮᱢ ᱛᱟᱵᱚᱱ? ᱵᱟᱹᱧ ᱧᱮᱞ ᱟᱠᱟᱫᱟ᱾ ᱵᱟᱭ ᱧᱮᱞ ᱟᱠᱟᱫᱟ᱾ ᱫᱮᱞᱟ, ᱛᱮᱦᱮᱧ ᱫᱚ ᱱᱟᱜ ᱵᱟᱢ ᱩᱛᱩ ᱟᱠᱟᱫ ᱟᱢ ᱫᱚ? ᱵᱟᱝ᱾ ᱦᱩᱰᱤᱧ ᱵᱟᱹᱦᱩᱭ ᱩᱛᱩ ᱟᱠᱟᱫᱼᱟ᱾ ᱟᱪᱪᱷᱟ, ᱴᱷᱤᱠ ᱜᱮᱭᱟ ᱛᱚᱵᱮ, ᱫᱮᱞᱟ ᱡᱚᱢ ᱞᱮᱜᱮ ᱵᱚᱱ᱾ ᱵᱤᱴᱤ ᱛᱟᱹᱠᱤᱱ ᱫᱚᱠᱤᱱ ᱡᱚᱢ ᱠᱮᱫᱼᱟ᱾ ᱪᱮᱫ ᱩᱛᱩ ᱠᱟᱱᱟ? ᱱᱩᱭ ᱞᱟᱹᱭ ᱫᱟᱲᱮᱭᱟᱜᱼᱟ᱾ ᱪᱮᱫ ᱩᱛᱩ ᱠᱟᱱᱟ ᱛᱮᱦᱮᱧᱟᱜ? ᱪᱮᱫ ᱠᱟᱱᱟ? ᱦᱤᱨᱤ ᱫᱟᱹᱞ᱾ ᱫᱟᱹᱞ᱾ ᱫᱟᱹᱞ ᱩᱛᱩ᱾ ᱫᱟᱹᱞ ᱩᱛᱩ ᱠᱟᱱᱟ᱾ ᱱᱚᱜᱼᱚᱭ ᱱᱟᱦᱟᱜ ᱫᱟᱠᱟ ᱟᱨ ᱱᱚᱜᱼᱚᱭ ᱛᱟᱨᱟ ᱩᱛᱩ᱾ ᱢᱟ ᱛᱚᱵᱮ ᱥᱟᱱᱟᱢ ᱠᱚᱜᱮ ᱟᱞᱮ ᱯᱟᱥᱴᱟ ᱥᱮᱫ ᱠᱷᱚᱱ ᱥᱟᱹᱜᱩᱱ ᱡᱚᱦᱟᱨ, ᱥᱟᱹᱜᱩᱱ ᱧᱤᱫᱟᱹ᱾ ᱵᱟᱭ ᱵᱟᱭ᱾